ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱛᱮᱦᱮᱧ ᱫᱚ ᱱᱚᱜᱼᱚᱭ ᱫᱟᱜ ᱨᱮᱭᱟᱲ ᱨᱮᱭᱟᱲ ᱚᱲᱟᱜ ᱛᱮᱵᱚᱱ ᱥᱮᱱᱚᱜ ᱠᱟᱱᱟ᱾ ᱟᱨ ᱱᱤᱛᱚᱝ ᱢᱮᱱᱟᱜ ᱟᱠᱟᱫ ᱵᱚᱱᱟ ᱥᱴᱮᱥᱚᱱ ᱨᱮ᱾ ᱱᱚᱣᱟ ᱫᱚ ᱦᱩᱭᱩᱜ ᱠᱟᱱᱟ ᱡᱟᱡᱽᱯᱩᱨ ᱨᱮᱱᱟᱜ ᱥᱴᱮᱥᱚᱱ ᱠᱟᱱᱟ᱾ ᱛᱚ ᱱᱚᱰᱮ ᱛᱤᱸᱜᱩ ᱟᱠᱟᱫᱼᱟᱭ ᱟᱨ ᱱᱚᱰᱮ ᱜᱮ ᱯᱨᱟᱭ ᱞᱮᱴᱟᱭ᱾ ᱛᱚ ᱛᱤᱱᱨᱮ ᱟᱲᱟᱜᱮᱜᱼᱟᱭ ᱱᱟᱦᱟᱜ, ᱱᱤᱛᱚᱝ 8:35 ᱦᱩᱭᱮᱱ ᱜᱮᱭᱟ᱾ ᱛᱚ ᱛᱤᱱᱟᱹᱜ ᱞᱮᱴᱮᱜᱼᱟᱭ ᱱᱟᱦᱟᱜ, ᱟᱨ ᱛᱮᱦᱮᱧ ᱫᱚ ᱥᱮᱱᱚᱜ ᱠᱟᱱᱟ ᱵᱚᱱ ᱟᱹᱛᱩ ᱫᱤᱥᱚᱢ ᱛᱮ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱟᱹᱛᱩ ᱫᱤᱥᱚᱢ ᱥᱮᱱ ᱧᱮᱞᱟᱵᱚᱱ ᱪᱮᱫ ᱞᱮᱠᱟ ᱫᱟᱜ ᱡᱟᱹᱯᱩᱫ ᱠᱚ ᱚᱱᱛᱮ ᱢᱮᱱᱟᱜᱼᱟ, ᱚᱱᱛᱮᱱᱟᱜ ᱦᱟᱞᱪᱟᱞ ᱛᱚ ᱧᱮᱞ ᱦᱚᱪᱚ ᱵᱚᱱᱟᱹᱧ ᱦᱟᱸᱜ᱾ ᱟᱨ ᱥᱟᱵᱥᱠᱨᱟᱭᱤᱵ ᱠᱟᱜ ᱯᱮ ᱛᱟᱵᱚᱱ ᱪᱮᱱᱮᱞ ᱠᱚ᱾ ᱛᱤᱸᱜᱩ ᱟᱠᱟᱫᱼᱟᱭ ᱥᱴᱮᱥᱚᱱ ᱢᱟᱲᱟᱝ ᱨᱮ ᱛᱟᱦᱮᱸ, ᱦᱳᱭ, ᱱᱚᱣᱟ ᱦᱚᱸ ᱥᱴᱮᱥᱚᱱ ᱜᱮ ᱫᱚ᱾ ᱛᱚ ᱴᱨᱮᱱ ᱜᱟᱹᱰᱤ ᱢᱟ ᱡᱤᱞᱤᱧ ᱜᱮᱭᱟ ᱥᱮ, ᱮᱱᱠᱷᱟᱱ ᱟᱵᱚ ᱫᱚ ᱱᱚᱛᱮ ᱯᱟᱹᱪᱷᱞᱟᱹ ᱫᱷᱟᱨᱟ ᱨᱮᱵᱚᱱ ᱫᱮᱡ ᱞᱮᱱ ᱛᱟᱦᱮᱱᱚᱜ, ᱟᱫᱚ ᱚᱱᱟ ᱢᱟᱲᱟᱝ ᱫᱷᱟᱨᱟ ᱨᱮ ᱢᱮᱱᱟᱜᱼᱟ ᱚᱱᱛᱮ ᱫᱚᱠᱟᱱ ᱠᱚᱫᱚ᱾ ᱟᱨ ᱱᱤᱛᱚᱝ ᱥᱮᱴᱮᱨ ᱮᱱᱟ ᱵᱚᱱ ᱱᱚᱜᱼᱚᱭ ᱴᱟᱝᱜᱽᱨᱤᱭᱟ ᱯᱟᱲ᱾ ᱛᱚ ᱱᱚᱰᱮᱱᱟᱜ ᱵᱷᱤᱭᱩ ᱟᱹᱰᱤ ᱪᱮᱦᱨᱟ ᱵᱩᱡᱷᱟᱹᱜᱼᱟ ᱧᱮᱞ ᱡᱚᱝ ᱱᱚᱛᱮ᱾ ᱟᱨ ᱧᱮᱞ ᱫᱟᱲᱮᱭᱟᱠᱚ ᱠᱟᱱ ᱜᱮᱭᱟ ᱵᱚᱱ, ᱩᱱᱠᱩ ᱯᱷᱳᱴᱳ ᱨᱮᱱᱟᱝ ᱠᱚ ᱟᱬᱜᱚ ᱟᱠᱟᱱᱟ ᱴᱨᱮᱱ ᱠᱷᱚᱱᱟᱜ᱾ ᱛᱚ ᱵᱮᱥ ᱵᱩᱡᱷᱟᱹᱜᱼᱟ ᱱᱚᱰᱮ᱾ ᱱᱚᱜᱼᱚ ᱱᱚᱝᱠᱟ ᱢᱮᱱᱟᱜᱼᱟ᱾ ᱟᱵᱚ ᱦᱚᱸ ᱵᱟᱹᱜᱤᱭᱟᱠᱟᱫ ᱵᱚᱱ ᱠᱷᱟᱱ ᱜᱟᱹᱰᱤ ᱠᱚ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱪᱮᱦᱨᱟ ᱧᱮᱞᱚᱜ ᱠᱟᱱᱟ᱾ ᱟᱨ ᱫᱟᱜ ᱛᱮ ᱡᱟᱦᱟᱸ ᱫᱟᱜ ᱧᱩᱨ ᱠᱮᱫ ᱫᱚ ᱮᱱᱠᱷᱟᱱ ᱯᱩᱨᱟᱹ ᱦᱟᱹᱨᱭᱟᱹᱲ ᱜᱮ ᱧᱮᱞᱚᱜ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱱᱚᱛᱮ ᱢᱟ ᱵᱩᱨᱩ, ᱱᱚᱜᱼᱚᱭ᱾ ᱵᱮᱥ ᱵᱩᱡᱷᱟᱹᱜᱼᱟ᱾ ᱛᱚ ᱛᱮᱦᱮᱧ ᱫᱚ ᱱᱟᱦᱟᱜ ᱞᱚᱜᱚᱱ ᱫᱷᱟᱨᱟ ᱜᱮ ᱥᱮᱴᱮᱨᱟᱭ ᱯᱟᱞᱮᱱᱚᱜ, ᱩᱱᱟᱹᱜ ᱟᱹᱰᱤ ᱜᱷᱟᱹᱲᱤᱡ ᱜᱷᱟᱹᱲᱤᱡ ᱵᱟᱭ ᱛᱤᱸᱜᱩᱭᱮᱫᱼᱟᱭ᱾ ᱛᱚ ᱱᱚᱜᱼᱚᱭ ᱥᱮᱴᱮᱨ ᱤᱫᱤᱜ ᱠᱟᱱᱟ ᱵᱚᱱ ᱦᱟᱸᱜ ᱠᱮᱣᱚᱱᱡᱷᱚᱨ᱾ ᱟᱹᱰᱤ ᱩᱥᱩᱞ ᱵᱩᱨᱩ ᱚᱱᱮ᱾ ᱟᱹᱰᱤ ᱡᱟᱞᱟ ᱜᱮᱢ ᱵᱩᱡᱷᱟᱹᱣᱟ᱾ ᱥᱮᱴᱮᱨ ᱴᱷᱤᱠ ᱠᱟᱛᱮ ᱱᱚᱰᱮ ᱛᱤᱸᱜᱩ ᱠᱟᱫᱟᱭ᱾ ᱟᱨ ᱱᱚᱣᱟ ᱫᱚ ᱦᱩᱭᱩᱜ ᱠᱟᱱᱟ ᱱᱚᱨᱚᱝᱯᱩᱨ ᱥᱴᱮᱥᱚᱱ ᱠᱟᱱᱟ᱾ ᱟᱨ ᱱᱚᱰᱮ ᱠᱷᱚᱱ ᱦᱩᱱᱟᱹᱝ ᱟᱲᱟᱜ ᱠᱮᱫ ᱠᱷᱟᱱ ᱠᱮᱣᱚᱱᱡᱷᱚᱨ ᱥᱮᱴᱮᱨᱚᱜᱼᱟ᱾ ᱛᱚ ᱱᱚᱰᱮ ᱟᱫᱷᱟ ᱜᱷᱚᱱᱴᱟ ᱠᱷᱚᱱᱟᱜ ᱜᱷᱟᱹᱲᱤ ᱠᱟᱱ ᱜᱮᱭᱟ᱾ ᱛᱚ ᱱᱤᱛᱚᱝ ᱦᱚᱸ ᱟᱹᱣᱨᱤ ᱟᱲᱟᱜᱟᱭ᱾ ᱟᱨ ᱛᱤᱱᱨᱮ ᱦᱮᱸ, ᱟᱲᱟᱜᱮᱜᱼᱟᱭ ᱫᱩ᱾ ᱡᱮ ᱱᱚᱰᱮ ᱜᱮ 12ᱴᱟ ᱠᱟᱱᱟᱭ᱾ ᱫᱤᱱ ᱜᱮ ᱥᱮᱴᱮᱨ ᱴᱷᱤᱠ ᱠᱟᱛᱮ ᱱᱚᱝᱠᱟᱭᱟᱭ᱾ ᱢᱤᱫᱴᱤᱡ ᱜᱟᱱ ᱵᱟᱭ ᱥᱮᱴᱮᱨ ᱠᱚᱜᱼᱟ, ᱵᱟᱠᱷᱟᱱ ᱤᱱᱟᱹ ᱢᱟᱲᱟᱝ ᱥᱮᱱ ᱨᱮ ᱦᱟᱱᱛᱮ ᱠᱷᱚᱱᱟᱜ ᱫᱚ ᱞᱚᱜᱚᱱ ᱜᱮ ᱟᱹᱜᱩᱭᱟᱭ᱾ ᱱᱚᱰᱮ ᱥᱮᱴᱮᱨ ᱴᱷᱤᱠ ᱠᱟᱛᱮᱱ ᱜᱮ ᱫᱤᱱ ᱜᱮ ᱞᱮᱴᱟᱭ᱾ ᱟᱨ ᱱᱚᱛᱮ ᱠᱷᱚᱱᱟᱜ ᱱᱟᱜ ᱦᱤᱡᱩᱜ ᱞᱟᱹᱜᱤᱫᱚᱜ ᱚᱱᱟ ᱡᱟᱦᱟᱸ ᱡᱮ ᱯᱩᱨᱤ ᱵᱚᱰᱵᱤᱞ, ᱚᱱᱟ ᱴᱨᱮᱱ ᱱᱟᱜ ᱦᱤᱡᱩᱜ ᱞᱟᱹᱜᱤᱫ᱾ ᱛᱚ ᱚᱱᱟ ᱯᱟᱞᱮᱱ ᱢᱟᱲᱟᱝ ᱚᱪᱚᱣᱟᱜᱼᱟᱭ, ᱤᱱᱟᱹ ᱯᱚᱨᱮ ᱱᱚᱣᱟ, ᱪᱮ ᱱᱚᱣᱟᱭ ᱢᱟᱲᱟᱝ ᱮᱱ ᱠᱷᱟᱱ, ᱱᱩᱭ ᱫᱚ ᱯᱟᱞᱮᱱ ᱵᱟᱭ ᱢᱟᱲᱟᱝ ᱮ ᱜᱮᱭᱟᱭ᱾ ᱟᱹᱲᱤᱥ ᱜᱮᱢ ᱵᱩᱡᱷᱟᱹᱣᱟ, ᱱᱚᱛᱮ ᱫᱟᱠᱟ ᱨᱮᱸᱜᱮᱡ ᱢᱮᱭᱟ ᱟᱨ ᱜᱟᱹᱰᱤ ᱥᱮ ᱞᱮᱴ ᱢᱮᱭᱟᱭ᱾ ᱟᱵᱚ ᱫᱚ ᱱᱚᱣᱟ ᱯᱟᱦᱴᱟ ᱨᱮ ᱛᱤᱸᱜᱩ ᱞᱮᱱᱟ ᱵᱚᱱ, ᱦᱳᱭ, ᱛᱤᱸᱜᱩ ᱟᱠᱟᱫᱼᱟᱭ ᱱᱚᱣᱟ ᱴᱨᱮᱱ ᱫᱚ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱩᱠᱩ ᱟᱨ ᱯᱮᱭᱟ ᱨᱚᱰ ᱢᱮᱱᱟᱜ ᱠᱚᱣᱟ᱾ ᱟᱨ ᱥᱴᱮᱥᱚᱱ ᱫᱚ ᱚᱱᱮ ᱛᱟᱨᱟᱝ ᱱᱚᱨᱚᱱᱯᱩᱨ ᱥᱴᱮᱥᱚᱱ ᱱᱚᱜᱼᱚ ᱱᱚᱝᱠᱟ ᱢᱮᱱᱟᱜᱼᱟ᱾ ᱛᱚ ᱦᱩᱰᱤᱧ ᱫᱷᱟᱨᱟ ᱥᱴᱮᱥᱚᱱ ᱠᱟᱱᱟ᱾ ᱟᱨ ᱦᱟᱱᱛᱮ ᱠᱷᱚᱱᱟᱜ ᱦᱤᱡᱩᱜ ᱠᱟᱱᱟ ᱴᱨᱮᱱ᱾ ᱚᱱᱟ ᱦᱚᱸ ᱟᱹᱰᱤ ᱥᱞᱳ ᱛᱮ ᱦᱤᱡᱩᱜ ᱠᱟᱱᱟ᱾ ᱱᱚᱜᱼᱚᱭ ᱛᱟᱨᱟᱝ ᱥᱮᱴᱮᱨ ᱮᱱᱟ ᱟᱨ ᱜᱨᱤᱱ ᱥᱤᱜᱽᱱᱟᱞ ᱠᱚ ᱮᱢ ᱟᱠᱟᱫ ᱱᱚᱜᱼᱚᱭ᱾ ᱵᱟᱝ ᱫᱚ ᱩᱪᱟᱹᱲᱚᱜ ᱥᱟᱱᱟᱭᱮᱫ ᱠᱚᱣᱟ ᱦᱟᱱᱟᱛᱮ᱾ ᱛᱮᱦᱮᱧ ᱫᱚ ᱱᱟᱦᱟᱜ ᱛᱟᱵᱚᱱ ᱫᱚᱥᱟᱨ ᱫᱤᱱ ᱠᱟᱱᱟ ᱟᱨ ᱦᱚᱞᱟ ᱫᱚ ᱚᱲᱟᱜ ᱥᱮᱴᱮᱨ ᱛᱮᱵᱚᱱ ᱟᱹᱭᱩᱵ ᱜᱚᱫ ᱮᱱᱟ᱾ ᱟᱨ ᱦᱮᱡ ᱠᱟᱛᱮ ᱠᱤᱪᱷᱩ ᱜᱷᱟᱹᱲᱤᱡ ᱦᱩᱭᱱᱟ ᱟᱨ ᱯᱩᱨᱟᱹ ᱫᱟᱜ ᱮ ᱧᱩᱨ ᱠᱮᱜᱼᱟ, ᱚᱱᱠᱟᱭ ᱧᱩᱨ ᱠᱮᱜᱼᱟ ᱫᱚ ᱜᱷᱚᱱᱴᱮ ᱜᱟᱱ ᱟᱨ ᱥᱚᱠᱛᱚ ᱚᱱᱟ ᱦᱚᱸ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱨᱟᱪᱟ ᱠᱚ ᱪᱮᱫ ᱞᱮᱠᱟ ᱟᱠᱟᱜᱼᱟᱭ᱾ ᱛᱚ ᱱᱚᱜᱼᱚᱭ ᱵᱷᱤᱛ ᱦᱚᱸ ᱟᱹᱰᱤ ᱪᱮᱛᱟᱱ ᱠᱷᱚᱱᱟᱜ ᱟᱨᱮᱡ ᱟᱬᱜᱚ ᱠᱮᱜᱼᱟᱭ᱾ ᱱᱚᱛᱮ ᱱᱚᱜᱼᱚ ᱱᱚᱝᱠᱟ ᱯᱩᱨᱟᱹ ᱚᱵᱚᱥᱛᱟ᱾ ᱱᱚᱛᱮ ᱱᱚᱜᱼᱚ ᱱᱚᱝᱠᱟ᱾ ᱟᱨ ᱫᱤᱱ ᱜᱮ ᱡᱟᱹᱯᱩᱫᱮᱜᱼᱟᱭ ᱥᱮ, ᱮᱱᱠᱷᱟᱱ ᱢᱟᱲᱟᱝ ᱨᱮ ᱞᱚᱦᱚᱫ ᱴᱷᱤᱠ ᱟᱠᱟᱜᱼᱟᱭ, ᱵᱷᱤᱡᱟᱹᱣ ᱟᱠᱟᱜᱼᱟᱭ ᱚᱛ ᱠᱚ, ᱟᱨ ᱱᱚᱛᱮ ᱥᱚᱠᱛᱚ ᱤᱭᱟᱹ ᱫᱟᱜ ᱠᱮᱜᱼᱟᱭ ᱦᱚᱞᱟ᱾ ᱟᱥᱟᱲ ᱫᱤᱱ ᱞᱮᱠᱟ ᱛᱮᱦᱮᱧ ᱫᱚ ᱦᱟᱹᱠᱩ ᱜᱚᱡ ᱠᱚ ᱪᱟᱞᱟᱜ ᱠᱟᱱᱟ ᱱᱮᱛᱟᱨ᱾ ᱡᱷᱤᱢᱨᱤ ᱠᱩᱰᱤ ᱤᱫᱤ ᱠᱟᱛᱮᱱ ᱪᱟᱞᱟᱜ ᱠᱟᱱᱟᱭ ᱦᱚᱧᱦᱟᱨᱤᱧ ᱦᱚᱲ᱾ ᱱᱚᱜᱼᱚᱭ ᱱᱚᱝᱠᱟ ᱯᱩᱨᱟᱹ ᱟᱥᱟᱲ ᱫᱤᱱ ᱞᱮᱠᱟ ᱵᱩᱡᱷᱟᱹᱜ ᱠᱟᱱᱟ᱾ ᱛᱚ ᱪᱮᱫ ᱤᱧ ᱞᱟᱹᱭ ᱟᱵᱚᱱᱟ, ᱟᱨ ᱦᱚᱭ ᱫᱟᱜ ᱛᱮ ᱵᱷᱤᱛ ᱯᱤᱸᱰᱟᱹ ᱠᱚᱭ ᱠᱷᱟᱨᱟᱯ ᱟᱠᱟᱫ ᱨᱮᱦᱚᱸ, ᱛᱚ ᱫᱟᱨᱮ ᱱᱟᱹᱲᱤ ᱠᱚᱫᱚ ᱟᱹᱰᱤ ᱡᱤᱭᱟᱹᱲᱮ ᱫᱚᱦᱚ ᱟᱠᱟᱫᱼᱟᱭ᱾ ᱯᱩᱨᱟᱹ ᱡᱤᱭᱟᱹᱲ ᱜᱮ ᱜᱚᱴᱟ ᱧᱮᱞᱚᱜ ᱠᱟᱱᱟ᱾ ᱟᱨ ᱟᱵᱚᱣᱟᱜ ᱵᱟᱲᱜᱮ ᱢᱟ ᱯᱩᱨᱟᱹ ᱯᱷᱨᱮᱥ ᱧᱮᱞᱚᱜ ᱠᱟᱱᱟ᱾ ᱱᱩᱠᱩ ᱥᱤᱢ ᱛᱟᱵᱚᱱ᱾ ᱛᱚ ᱚᱱᱮ ᱵᱟᱵᱚᱱ ᱢᱮᱱ ᱞᱮᱠᱟ ᱡᱮ ᱨᱩᱯ ᱛᱮ ᱵᱟᱢ ᱪᱮᱨᱦᱟ ᱨᱮᱦᱚᱸ ᱜᱩᱱ ᱛᱮᱢ ᱪᱮᱨᱦᱟᱜᱼᱟ᱾ ᱛᱚ ᱚᱱᱟ ᱞᱮᱠᱟ ᱜᱮ ᱦᱚᱭ ᱫᱟᱜ ᱛᱮ ᱵᱷᱤᱛ ᱯᱤᱸᱰᱟᱹᱭ ᱠᱷᱟᱨᱟᱯᱮᱫ ᱨᱮᱦᱚᱸ, ᱛᱚ ᱫᱟᱨᱮ ᱱᱟᱹᱲᱤ ᱠᱚᱫᱚ ᱟᱹᱰᱤ ᱡᱤᱭᱟᱹᱲᱮ ᱫᱚᱦᱚᱭᱮᱫᱼᱟᱭ᱾ ᱵᱟᱜᱟᱱ ᱨᱮᱱᱟᱝ ᱚᱵᱚᱥᱛᱟ ᱛᱟᱵᱚᱱ ᱧᱮᱞ ᱫᱟᱲᱮᱭᱟᱜ ᱠᱟᱱ ᱜᱮᱭᱟᱵᱚᱱ, ᱯᱩᱨᱟᱹ ᱱᱚᱜᱼᱚᱭ ᱱᱚᱝᱠᱟ ᱢᱮᱱᱟᱜᱼᱟ ᱵᱮᱸᱜᱟᱲ ᱫᱟᱨᱮ, ᱟᱨ ᱱᱚᱛᱮ ᱯᱩᱨᱟᱹᱭ ᱟᱴᱮᱫ ᱮᱱᱟ᱾ ᱵᱟᱞᱮ ᱜᱤᱫᱽᱨᱟᱹᱢ ᱧᱩᱨ ᱜᱚᱫᱮ ᱨᱮᱦᱚᱸ ᱵᱟᱭ ᱨᱟᱜᱟᱭ, ᱩᱱᱟᱹᱜ ᱥᱚᱠᱛᱚ ᱜᱟᱡᱟᱲ ᱮᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱜᱼᱚᱭ ᱱᱚᱝᱠᱟ ᱜᱮ ᱱᱚᱛᱮ ᱨᱮᱜᱮ ᱢᱩᱪᱟᱹᱫ ᱠᱟᱜ ᱠᱟᱱᱟ ᱵᱚᱱ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱢᱟ ᱛᱚᱵᱮ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾